ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱛᱮᱦᱮᱧ ᱫᱚ ᱛᱟᱵᱚᱱ ᱱᱚᱜᱼᱚᱭ ᱩᱛᱩᱧ ᱪᱚᱸᱫᱟ ᱟᱠᱟᱫᱼᱟ ᱱᱚᱰᱮ ᱪᱩᱞᱦᱟᱹ ᱨᱮ, ᱱᱚᱜᱼᱚᱭ ᱛᱟᱨᱟᱝ᱾ ᱟᱨ ᱠᱚ ᱱᱟᱦᱟᱜ ᱤᱧ ᱪᱚᱸᱫᱟ ᱞᱟᱹᱜᱤᱫ ᱱᱚᱜᱼᱚᱭ ᱫᱟᱠᱟ ᱰᱮᱠᱪᱤ ᱠᱚᱦᱚᱧ ᱟᱹᱜᱩ ᱴᱷᱤᱠ ᱟᱠᱟᱫᱼᱟ᱾ ᱛᱚ ᱩᱛᱩ ᱢᱟᱲᱟᱝ ᱤᱧ ᱤᱥᱤᱱᱮᱜᱼᱟ᱾ ᱱᱚᱣᱟ ᱫᱚ ᱦᱩᱭᱩᱜ ᱠᱟᱱᱟ ᱢᱩᱸᱡ ᱟᱲᱟᱜ ᱩᱛᱩ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱟᱨ ᱛᱮᱦᱮᱧᱟᱜ ᱵᱞᱚᱜ ᱵᱷᱤᱰᱤᱭᱳ ᱨᱮ ᱪᱮᱫ ᱠᱚ ᱪᱤᱠᱟ ᱦᱩᱭᱩᱜ ᱠᱟᱱᱟ ᱱᱟᱦᱟᱜ ᱢᱟᱲᱟᱝ ᱥᱮᱱ ᱧᱮᱞ ᱦᱚᱪᱚ ᱵᱚᱱᱟᱹᱧ᱾ ᱱᱚᱝᱠᱟ ᱜᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱛᱟᱵᱚᱱ ᱱᱚᱛᱮ ᱨᱮᱠᱚ ᱦᱚᱨᱦᱚ ᱟᱠᱟᱫ ᱱᱚᱜᱼᱚᱭ ᱛᱚᱲᱟ ᱠᱚ ᱮᱱ ᱤᱱᱟᱹ ᱚᱰᱚᱠ ᱟᱠᱟᱫ ᱠᱚᱣᱟᱭ᱾ ᱱᱚᱰᱮ ᱵᱮᱸᱜᱟᱲ ᱛᱟᱦᱮᱱ ᱛᱚᱲᱟ ᱞᱮᱱᱟ, ᱛᱚ ᱡᱚᱛᱚ ᱠᱚ ᱡᱚᱢ ᱪᱟᱵᱟ ᱠᱮᱜᱼᱟ ᱚᱱᱮ᱾ ᱯᱩᱨᱟᱹᱭ ᱠᱚ ᱡᱚᱛᱚ ᱪᱟᱵᱟ᱾ ᱪᱤᱠᱟᱹᱛᱮ ᱵᱟᱭ ᱮᱴᱮᱫ ᱟᱠᱟᱱᱟ ᱥᱮ, ᱚᱱᱟ ᱤᱫᱤ ᱛᱮ ᱚᱱᱠᱟ ᱠᱚ ᱡᱚᱢᱮᱜᱼᱟ᱾ ᱟᱨ ᱱᱚᱣᱟ ᱵᱮᱸᱜᱟᱲ ᱨᱚᱦᱚᱭ ᱞᱟᱹᱜᱤᱫ ᱜᱮ ᱛᱟᱦᱮᱱ, ᱚᱱᱟ ᱠᱚᱨᱮ ᱥᱟᱯᱷᱟ ᱦᱩᱭ ᱞᱮᱱᱟ, ᱥᱟᱯᱷᱟ ᱠᱟᱹᱫᱟᱹᱧ᱾ ᱱᱚᱣᱟ ᱱᱚᱰᱮᱧ ᱯᱩᱸᱡᱤ ᱟᱠᱟᱫᱼᱟ, ᱱᱚᱣᱟ ᱫᱚ ᱴᱷᱮᱠᱟᱣ ᱟᱵᱚᱱ ᱦᱟᱸᱜ, ᱟᱨ ᱵᱟᱠᱷᱟᱱ ᱟᱛᱟᱨ ᱜᱤᱰᱤ ᱠᱟᱜᱼᱟᱹᱧ᱾ ᱛᱚ ᱱᱚᱝᱠᱟᱛᱮ ᱥᱟᱯᱷᱟ ᱴᱷᱤᱠ ᱞᱮᱜᱼᱟᱹᱧ, ᱟᱨ ᱡᱚᱛᱚ ᱠᱚ ᱡᱚᱢ ᱪᱟᱵᱟ ᱠᱮᱜᱼᱟ ᱠᱚ᱾ ᱛᱚ ᱚᱱᱟᱜᱮ ᱦᱟᱸᱜ ᱨᱚᱦᱚᱭ ᱦᱩᱭᱩᱜᱼᱟ ᱛᱮᱨᱮ ᱠᱚᱢ ᱫᱷᱟᱨᱟ, ᱟᱨ ᱟᱲᱟᱜ ᱠᱚ ᱱᱤᱱᱟᱹᱜ ᱢᱟᱨᱟᱝ ᱛᱮ ᱱᱚᱰᱮ ᱥᱟᱯᱷᱟ ᱠᱟᱜᱼᱟᱹᱧ᱾ ᱪᱟᱥ ᱵᱟᱲᱟ ᱠᱚᱫᱚ ᱫᱚᱨᱠᱟᱨ ᱠᱟᱱ ᱜᱮᱭᱟ, ᱱᱤᱡᱮᱨ ᱡᱚᱢ ᱡᱮᱠᱷᱟ ᱨᱮᱦᱚᱸ᱾ ᱟᱨ ᱱᱤᱛᱚᱜ ᱢᱟ ᱱᱟᱦᱟᱜ ᱱᱚᱜᱼᱚᱭ ᱥᱤᱛᱩᱝ ᱫᱤᱱ ᱥᱮᱴᱮᱨ ᱮᱱᱟ, ᱥᱮᱴᱮᱨ ᱦᱩᱭᱩᱜ ᱠᱟᱱᱟ ᱱᱟᱦᱟᱜ, ᱛᱚ ᱥᱮᱴᱮᱨ ᱩᱛᱟᱹᱨ ᱟᱠᱟᱱ ᱜᱮᱭᱟ᱾ ᱟᱨ ᱥᱤᱛᱩᱝ ᱫᱤᱱ ᱢᱟ ᱯᱩᱨᱟᱹ ᱜᱮ ᱩᱛᱩ ᱠᱚᱦᱚᱸ ᱢᱩᱥᱠᱤᱞᱟ, ᱪᱮᱫ ᱦᱚᱸ ᱵᱟᱭ ᱧᱟᱢᱚᱜᱼᱟ᱾ ᱛᱚ ᱚᱱᱠᱟ ᱵᱟᱲᱜᱮ ᱠᱚᱨᱮ ᱛᱟᱦᱮᱱ ᱠᱷᱟᱱ ᱦᱚᱸ ᱤᱱᱟᱹ ᱠᱚᱨᱮ ᱦᱚᱸᱢ ᱩᱛᱩ ᱵᱟᱲᱟᱭᱟ᱾ ᱛᱚ ᱚᱱᱟ ᱞᱟᱹᱜᱤᱫ ᱛᱮ ᱱᱟᱦᱟᱜ ᱱᱚᱝᱠᱟ ᱥᱟᱯᱷᱟ ᱵᱟᱲᱟ ᱟᱠᱟᱫᱟᱹᱧ ᱛᱟᱵᱚᱱ, ᱟᱨ ᱱᱤᱝᱠᱟᱹᱛᱮ ᱞᱟ ᱦᱩᱭᱩᱜᱼᱟ᱾ ᱟᱨ ᱟᱲᱟᱜ ᱠᱚ ᱮᱨ ᱧᱚᱜ ᱠᱟᱜ, ᱟᱨ ᱵᱮᱸᱜᱟᱲ ᱛᱚᱲᱟ ᱢᱟ ᱛᱟᱵᱚᱱ ᱡᱚᱛᱚ ᱡᱚᱢ ᱪᱟᱵᱟ ᱠᱟᱜᱼᱟ ᱠᱚ ᱢᱮᱨᱚᱢ᱾ ᱛᱚ ᱵᱟᱭ ᱮᱴᱮᱫ ᱟᱠᱟᱱ ᱥᱮ ᱡᱷᱟᱹᱱᱴᱤ, ᱚᱱᱟ ᱠᱷᱟᱹᱛᱤᱨ ᱚᱱᱠᱟ ᱠᱚ ᱵᱚᱞᱚᱱ ᱠᱟᱱᱟ ᱠᱚ ᱯᱩᱨᱟᱹ᱾ ᱟᱨ ᱱᱚᱰᱮ ᱛᱟᱦᱮᱱᱚᱜ ᱫᱟᱨᱮ ᱛᱟᱦᱮᱸ ᱠᱟᱱᱟ, ᱢᱟᱜ ᱪᱟᱵᱟ ᱟᱠᱟᱱᱟ, ᱢᱟᱜ ᱫᱚ ᱚᱱᱮ ᱪᱮᱛᱟᱱ ᱨᱮ ᱢᱮᱱᱟᱜᱼᱟ᱾ ᱛᱚ ᱱᱚᱣᱟ ᱡᱚᱢ ᱜᱮᱠᱚ ᱱᱚᱰᱮ ᱠᱮᱫ ᱠᱷᱟᱱ ᱠᱚ, ᱱᱚᱣᱟ ᱡᱚᱢ ᱜᱮᱠᱚ ᱫᱟᱹᱲ ᱦᱤᱡᱩᱜᱼᱟ ᱠᱚ ᱢᱮᱨᱚᱢ, ᱱᱚᱰᱮ ᱜᱮ ᱯᱩᱨᱟᱹ ᱠᱚ ᱜᱚᱴ ᱠᱚᱜᱼᱟ ᱠᱚ᱾ ᱚᱱᱟ ᱤᱫᱤ ᱛᱮ ᱱᱚᱣᱟ ᱠᱚ ᱛᱟᱵᱚᱱ ᱡᱚᱛᱚ ᱠᱚ ᱩᱡᱟᱹᱲ ᱪᱟᱵᱟ ᱠᱮᱜᱼᱟ ᱠᱚ᱾ ᱚᱱᱠᱟᱛᱮ ᱡᱟᱹᱱᱩᱢ ᱠᱚᱢᱟ ᱠᱚᱢ ᱥᱚᱢ ᱢᱮᱱᱟᱜᱼᱟ, ᱛᱚ ᱤᱱᱟᱹ ᱠᱚᱛᱮ ᱜᱮ ᱨᱟᱢᱯᱷᱟᱲ ᱵᱟᱲᱟ ᱧᱚᱜ ᱠᱟᱜᱼᱟ᱾ ᱟᱨ ᱵᱟᱲᱜᱮ ᱠᱚᱨᱮ ᱱᱚᱝᱠᱟᱢ ᱞᱟᱜᱟ ᱵᱟᱲᱟ ᱠᱚ ᱠᱷᱟᱱ ᱛᱟᱦᱮᱱ ᱜᱮᱭᱟ, ᱟᱨ ᱵᱟᱠᱷᱟᱱ ᱵᱟᱢ ᱞᱟᱜᱟ ᱠᱚ ᱠᱷᱟᱱ ᱡᱚᱛᱚ ᱠᱚ ᱡᱚᱢ ᱪᱟᱵᱟ ᱠᱟᱜᱼᱟ ᱠᱚ᱾ ᱛᱟᱵᱚᱱ ᱚᱸᱰᱮ ᱞᱟ ᱦᱩᱭᱩᱜᱼᱟ ᱱᱟᱦᱟᱜ ᱵᱟᱲᱜᱮ ᱴᱷᱮᱱ᱾ ᱞᱟ ᱜᱩᱰᱜᱩᱰᱟᱹᱣ ᱠᱟᱛᱮ ᱟᱨ ᱟᱲᱟᱜ ᱠᱚᱵᱚᱱ ᱮᱨ ᱠᱟᱜᱼᱟ᱾ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ ᱟᱨ ᱤᱧ ᱦᱮᱡ ᱟᱠᱟᱱᱟᱹᱧ, ᱦᱟᱥᱟ ᱤᱫᱤᱧ ᱥᱮᱱᱚᱜ ᱠᱟᱹᱱᱟᱹᱧ, ᱡᱮᱨᱮᱲ ᱦᱟᱥᱟ᱾ ᱫᱚ ᱱᱤᱛᱚᱝ ᱫᱚ ᱠᱟᱹᱴᱤᱡ ᱞᱟ ᱠᱚ ᱥᱩᱵᱤᱫᱷᱟ ᱫᱷᱟᱨᱟ ᱦᱟ ᱟᱨ ᱠᱟᱹᱡ ᱥᱤᱛᱩᱝ ᱧᱚᱜ ᱞᱮᱠᱷᱟᱱ ᱦᱟᱸᱜ ᱯᱩᱨᱟᱹ ᱠᱮᱴᱮᱡᱚᱜ ᱦᱟᱥᱟ ᱠᱚ, ᱚᱱᱟ ᱤᱫᱤ ᱛᱮ ᱱᱟᱦᱟᱜ ᱱᱤᱛᱚᱝ ᱨᱮᱜᱮ ᱤᱧ ᱫᱚᱧ ᱫᱤᱯᱤᱞ ᱴᱷᱤᱠ ᱠᱟᱜ ᱠᱟᱱᱟ᱾ ᱟᱨ ᱦᱟᱱᱛᱮ ᱢᱟ ᱥᱤᱛᱩᱝ ᱢᱟ ᱱᱟᱦᱟᱜ ᱦᱟᱥᱟ ᱦᱚᱸ ᱠᱮᱴᱮᱡᱚᱜᱼᱟ, ᱟᱨ ᱱᱚᱛᱮ ᱦᱚᱲ ᱦᱚᱸ ᱥᱤᱛᱩᱝ ᱢᱮᱭᱟ, ᱩᱫᱽᱜᱟᱹᱨᱟ᱾ ᱟᱨ ᱦᱟᱱᱛᱮ ᱟᱨ ᱠᱟᱹᱡ ᱫᱤᱱ ᱠᱷᱟᱱ ᱢᱟ ᱱᱟᱦᱟᱜ ᱛᱟᱭᱚᱢ ᱫᱚ ᱫᱟᱜ ᱫᱤᱱ ᱠᱚ ᱥᱮᱴᱮᱨᱚᱜᱼᱟ, ᱚᱱᱟ ᱠᱚ ᱤᱫᱤ ᱦᱚᱸ ᱱᱟᱦᱟᱜ ᱵᱮᱥ ᱵᱟᱭ ᱵᱩᱡᱷᱟᱹᱜᱼᱟ, ᱫᱟᱜ ᱞᱮᱠᱷᱟᱱᱮ ᱠᱮᱪᱮᱨ ᱠᱮᱪᱮᱨ᱾ ᱛᱚ ᱚᱱᱟ ᱤᱫᱤ ᱛᱮ ᱱᱟᱦᱟᱜ ᱛᱟᱵᱚᱱ ᱤᱧ ᱫᱚ ᱱᱮᱛᱟᱨ ᱨᱮᱜᱮᱧ ᱫᱤᱯᱤᱞ ᱴᱷᱤᱠ ᱠᱟᱜ ᱠᱟᱹᱱᱟᱹᱧ᱾ ᱟᱨ ᱚᱱᱠᱟ ᱫᱷᱤᱱᱟᱹᱝ ᱟᱵᱚ ᱵᱟᱲᱜᱮ ᱥᱮᱱ ᱠᱚᱨᱮ ᱦᱚᱸ ᱢᱮᱱᱟᱜ ᱜᱮᱭᱟ ᱦᱟᱥᱟ᱾ ᱟᱨ ᱛᱚ ᱚᱱᱛᱮ ᱨᱮ ᱦᱚᱲ ᱜᱩᱨᱤᱡ ᱠᱚ ᱟᱹᱰᱤ ᱥᱚᱠᱛᱚ ᱢᱮᱱᱟᱜᱼᱟ᱾ ᱟᱫᱚ ᱚᱱᱟ ᱠᱷᱟᱹᱛᱤᱨ ᱱᱚᱛᱮ ᱠᱷᱟᱹᱨᱟᱹᱭ ᱜᱚᱰᱟ ᱥᱮᱱ ᱠᱷᱚᱱᱟᱜ ᱤᱧ ᱤᱫᱤᱭᱮᱫᱼᱟ ᱱᱟᱦᱟᱜ ᱛᱟᱵᱚᱱ᱾ ᱚᱲᱟᱜ ᱠᱷᱚᱱᱟᱜ ᱫᱚ ᱥᱟᱺᱜᱤᱧ ᱧᱚᱜ ᱜᱮᱭᱟ, ᱚᱱᱮ ᱦᱟᱱᱛᱮ ᱨᱮ, ᱚᱱᱛᱮ ᱠᱷᱚᱱᱟᱜ ᱫᱚ ᱱᱚᱛᱮ ᱥᱟᱺᱜᱤᱧ ᱧᱚᱜ᱾ ᱛᱚ ᱱᱚᱰᱮ ᱠᱷᱚᱱᱟᱜ ᱤᱧ ᱤᱫᱤᱭᱮᱫᱼᱟ ᱱᱟᱦᱟᱜ᱾ ᱟᱨ ᱱᱚᱜᱼᱚᱭ ᱱᱚᱰᱮᱧ ᱞᱟ ᱴᱷᱤᱠ ᱟᱠᱟᱜᱼᱟ᱾ ᱤᱱᱟᱹ ᱫᱚ ᱞᱟ ᱴᱷᱤᱠ ᱠᱟᱜ ᱠᱷᱟᱱ ᱞᱚᱜᱚᱱ ᱞᱚᱜᱚᱱ ᱤᱫᱤ ᱵᱟᱲᱟ ᱜᱚᱫᱟᱢ ᱡᱟᱦᱟᱸ ᱜᱮ ᱵᱟᱨ ᱯᱮ ᱫᱷᱟᱣ᱾ ᱟᱨ ᱱᱚᱜᱼᱚᱭ ᱜᱟᱢᱞᱟ ᱫᱚ ᱛᱤᱧ ᱦᱩᱰᱤᱧ ᱫᱷᱟᱨᱟ ᱜᱤᱧ ᱟᱹᱜᱩ ᱟᱠᱟᱜᱼᱟ᱾ ᱱᱤᱭᱟᱹ ᱨᱮᱫᱚ ᱥᱚᱠᱛᱚ ᱰᱷᱮᱨ ᱦᱚᱸ ᱵᱟᱢ ᱤᱫᱤᱭᱟ ᱟᱨ ᱠᱚᱢ ᱦᱚᱸ ᱵᱟᱝ ᱜᱮ᱾ ᱛᱚ ᱴᱷᱤᱠ ᱦᱤᱥᱟᱹᱵ ᱞᱟᱹᱴᱩ ᱫᱷᱟᱨᱟ ᱮᱢ ᱟᱹᱜᱩ ᱠᱟᱜ ᱠᱷᱟᱱ ᱜᱟᱢᱞᱟ, ᱚᱱᱟ ᱜᱟᱢᱞᱟ ᱵᱟᱭ ᱯᱮᱨᱮᱡ ᱟᱠᱟᱱ ᱠᱷᱟᱱ, ᱦᱳᱭ, ᱯᱮᱨᱮᱡ ᱜᱮ ᱤᱫᱤ ᱥᱟᱱᱟᱢᱟ ᱟᱨ ᱱᱚᱛᱮ ᱵᱟᱢ ᱛᱩᱞ ᱫᱟᱲᱮᱭᱟᱜᱼᱟ᱾ ᱚᱱᱟ ᱤᱫᱤ ᱛᱮ ᱱᱟᱦᱟᱜ ᱦᱩᱰᱤᱧ ᱫᱷᱟᱨᱟ ᱜᱟᱢᱞᱟ ᱜᱮ ᱛᱟᱵᱚᱱᱤᱧ ᱟᱹᱜᱩ ᱟᱠᱟᱫ ᱟᱹᱧ᱾ ᱛᱚ ᱵᱟᱨ ᱯᱮ ᱫᱷᱟᱣ ᱤᱫᱤ ᱵᱟᱲᱟ ᱧᱚᱜ ᱠᱮᱜ ᱟᱹᱧ᱾ ᱟᱨᱦᱚᱸ ᱱᱚᱜᱼᱚᱭ ᱢᱮᱱᱟᱜ ᱜᱮᱭᱟ ᱱᱟᱦᱟᱜ ᱤᱱᱠᱟᱹ ᱟᱨ ᱢᱚᱬᱮ ᱫᱷᱟᱣ ᱜᱟᱱ ᱤᱫᱤ ᱦᱩᱭᱩᱜᱼᱟ ᱱᱟᱦᱟᱜ, ᱟᱨ ᱪᱷᱩᱴᱤᱜ ᱟᱵᱚᱱ᱾ ᱤᱫᱤ ᱵᱟᱲᱟ ᱜᱚᱫ ᱞᱟᱹᱜᱤᱫ ᱛᱟᱵᱚᱱ, ᱟᱨ ᱵᱟᱠᱷᱟᱱ ᱱᱟᱦᱟᱜ ᱚᱠᱚᱭ ᱵᱟᱲᱜᱮ ᱞᱟᱛᱟᱨ ᱥᱮᱱ ᱨᱤᱧ ᱵᱷᱤᱰᱤᱭᱳᱭᱮᱫᱼᱟ ᱱᱟᱦᱟᱜ ᱠᱚ ᱧᱮᱞᱤᱧᱟ, ᱢᱮᱱᱟ ᱠᱚ, "ᱯᱷᱟᱨᱱᱟ ᱵᱟᱹᱦᱩ ᱫᱚ ᱪᱤᱠᱟᱹᱜ ᱠᱟᱱᱟᱭ? ᱦᱟᱥᱟ ᱟᱹᱜᱩᱭ ᱦᱮᱡ ᱟᱠᱟᱱᱟ, ᱡᱟᱦᱟᱸ ᱨᱮᱜᱮᱢ ᱧᱮᱞᱮᱭᱟ ᱵᱷᱤᱰᱤᱭᱳ ᱜᱮ ᱵᱮᱱᱟᱣᱟᱭ᱾" ᱛᱚ ᱚᱱᱠᱟ ᱠᱚ ᱢᱮᱱᱟ᱾ ᱢᱮᱱ ᱜᱮᱭᱟ ᱠᱚ, ᱱᱚᱣᱟ ᱫᱚ ᱱᱤᱡᱮᱨ ᱥᱟᱢᱱᱟ ᱨᱮ ᱵᱟᱠᱚ ᱢᱮᱱ ᱨᱮᱦᱚᱸ, ᱢᱟᱱᱮ ᱯᱟᱹᱪᱷᱞᱟᱹ ᱥᱮᱫ ᱨᱮᱫᱚ ᱠᱚ ᱢᱮᱱ ᱵᱟᱲᱟᱭ ᱜᱮᱭᱟ᱾ ᱛᱚ ᱚᱱᱟ ᱠᱚᱫᱚ ᱪᱮᱫ ᱦᱚᱸ ᱵᱟᱝ ᱠᱟᱱᱟ᱾ ᱟᱨ ᱠᱟᱹᱢᱤ ᱡᱚᱦᱚᱜ ᱫᱚ ᱠᱟᱹᱢᱤ, ᱵᱷᱤᱰᱤᱭᱳ ᱵᱮᱱᱟᱣ ᱡᱚᱦᱚᱜ ᱫᱚ ᱵᱷᱤᱰᱤᱭᱳ ᱵᱮᱱᱟᱣ, ᱛᱚ ᱡᱚᱛᱚᱣᱟᱜ ᱜᱮ ᱠᱟᱹᱢᱤ ᱦᱩᱭᱩᱜᱼᱟ᱾ ᱟᱨ ᱟᱹᱛᱩ ᱫᱤᱥᱚᱢ ᱥᱮᱫ ᱨᱮᱢᱟ ᱱᱚᱜᱼᱚ ᱱᱚᱝᱠᱟ ᱢᱤᱫ ᱫᱷᱟᱣ ᱫᱚ ᱜᱩᱨᱤᱡ ᱦᱟᱞᱟᱝ ᱦᱚᱸ ᱜᱮ ᱦᱩᱭᱩᱜᱼᱟ, ᱟᱨ ᱦᱟᱥᱟ ᱦᱚᱸ ᱱᱚᱜᱼᱚ ᱱᱚᱝᱠᱟᱢ ᱫᱤᱯᱤᱞ ᱵᱟᱲᱟᱭ ᱜᱮᱭᱟ᱾ ᱛᱚ ᱚᱲᱟᱜ ᱠᱚᱨᱮᱱᱟᱜ ᱠᱟᱹᱢᱤ ᱢᱟ ᱚᱱᱟ ᱢᱟ ᱛᱟᱦᱮᱱ ᱜᱮᱭᱟ, ᱚᱱᱟ ᱪᱷᱟᱰᱟ ᱠᱟᱛᱮᱫ ᱱᱚᱜᱼᱚ ᱱᱚᱝᱠᱟ ᱠᱟᱹᱢᱤ ᱵᱟᱲᱟ ᱦᱩᱭᱩᱜ ᱠᱟᱱᱟ᱾